ᱱᱩᱭᱟᱜ ᱟᱫᱚᱛ ᱫᱚ ᱱᱚᱝᱠᱟᱱ ᱜᱮᱭᱟ ᱠᱟ, ᱡᱟᱦᱟᱸᱭ ᱠᱚ ᱡᱚᱢ ᱩᱱᱠᱩ ᱜᱮ ᱜᱟᱹᱥᱤ ᱦᱚᱴᱚ ᱟᱠᱚᱣᱟ᱾ ᱟᱹᱰᱤ ᱠᱷᱟᱨᱟᱯ ᱜᱤᱫᱽᱨᱟᱹ ᱠᱟᱱᱟᱭ ᱮᱸᱰᱮᱠᱷᱟᱱ ᱱᱩᱭ ᱫᱚ᱾ ᱢᱮᱱ ᱮᱸᱰᱮᱠᱷᱟᱱ ᱚᱲᱟᱜ ᱤᱧ ᱥᱮᱱᱚᱜ ᱠᱟᱱᱟ᱾ ᱦᱮᱸ ᱴᱟ, ᱮᱸᱰᱮᱠᱷᱟᱱ ᱪᱟᱞᱟᱜ ᱢᱮ ᱵᱮᱥᱛᱮ, ᱟᱨ ᱵᱟᱝᱠᱷᱟᱡ ᱛᱮᱦᱮᱧ ᱫᱚᱢ ᱛᱟᱦᱮᱸ ᱠᱚᱜᱼᱟ᱾ ᱳᱦᱳ, ᱢᱤᱫ ᱧᱤᱫᱟᱹ ᱤᱧ ᱛᱟᱦᱮᱸ ᱞᱮᱱ ᱠᱷᱟᱡ ᱥᱤᱢ ᱦᱟᱸᱜ ᱯᱮ ᱜᱚᱡ ᱤᱧᱟ, ᱚᱱᱟᱛᱮ ᱛᱟᱦᱮᱱ ᱜᱮ ᱵᱟᱝ ᱥᱟᱱᱟᱭᱮᱫᱤᱧᱟ᱾ ᱥᱮᱱᱚᱜ ᱠᱟᱹᱱᱟᱹᱧ᱾ ᱥᱤᱢ ᱴᱟ, ᱥᱤᱢ ᱵᱟᱠᱚ ᱜᱷᱟᱴᱟᱜ ᱠᱟᱱ ᱛᱟᱦᱮᱸᱜᱼᱟ᱾ ᱛᱟᱵ ᱥᱤᱢ ᱡᱚᱢ ᱫᱚ ᱮᱸᱰᱮᱠᱷᱟᱡ ᱦᱩᱭᱩᱜ ᱜᱮᱭᱟ, ᱛᱟᱦᱮᱱᱟᱹᱧ᱾ ᱥᱟᱱᱟᱢ ᱠᱩᱨᱠᱩᱨᱤ ᱛᱮᱠᱚ ᱜᱚᱡ ᱪᱟᱵᱟᱭᱮᱱᱟ᱾ ᱵᱟᱝ, ᱮᱸᱰᱮᱠᱷᱟᱡ ᱥᱮᱱᱚᱜ ᱠᱟᱹᱱᱟᱹᱧ ᱤᱧ ᱫᱚ᱾ ᱮ, ᱛᱷᱟᱹᱭᱞᱟᱹ ᱮ ᱥᱩ ᱮ ᱠᱟᱱ᱾ ᱮ, ᱵᱟᱝ ᱴᱟ, ᱵᱟᱝ, ᱵᱟᱝ, ᱟᱞᱚ ᱮᱢᱟᱭᱟ ᱱᱩᱭ ᱫᱚ ᱠᱟᱪᱟ ᱫᱚ᱾ ᱠᱟᱪᱟ? ᱤᱧ ᱢᱟ ᱜᱟᱹᱰᱤ ᱪᱟᱹᱵᱤᱧ ᱩᱰᱩᱠᱮᱫ ᱛᱟᱦᱮᱸᱫ᱾ ᱱᱩᱭ ᱜᱤᱫᱽᱨᱟᱹᱣᱟᱜ ᱢᱟ ᱦᱩᱡᱮᱛ ᱠᱟᱱ, 10-20 ᱴᱟᱠᱟ ᱢᱟ ᱵᱟᱭ ᱦᱟᱛᱟᱣᱟ, ᱥᱤᱫᱷᱮ 100 ᱴᱟᱠᱟ᱾ 100 ᱴᱟᱠᱟ ᱜᱮ ᱫᱷᱩᱠᱲᱤ ᱨᱮᱦᱚᱸ ᱛᱟᱦᱮᱸ ᱠᱟᱱ ᱜᱮᱭᱟ᱾ ᱱᱮ ᱵᱤᱴᱤ, ᱱᱮ ᱠᱟᱪᱟ, ᱱᱮ 100 ᱴᱟᱠᱟ ᱮᱠᱫᱚᱢ᱾ ᱱᱮ ᱵᱤᱴᱤ, ᱢᱚᱡᱽ ᱤᱥᱟᱹ ᱠᱟᱪᱟ, ᱱᱮ, ᱱᱮ᱾ ᱵᱟᱝ, ᱵᱟᱝ, ᱱᱩᱭ ᱫᱚ ᱟᱜ ᱱᱟᱯᱚᱲ ᱠᱟᱜᱼᱟᱭ᱾ ᱵᱟᱝ, ᱟᱫᱚ ᱜᱤᱫᱽᱨᱟᱹ ᱠᱩᱥᱤᱭᱟᱹᱧᱟ, ᱤᱧ ᱮᱢᱟᱣᱟᱭ ᱠᱷᱟᱡ᱾ ᱱᱮ ᱵᱤᱴᱤ, ᱱᱮ ᱟᱢ ᱛᱮᱜᱮ ᱟᱛᱟᱝ ᱢᱮ᱾ ᱫᱮᱱ, ᱤᱧᱤᱧ ᱫᱚᱦᱚ ᱠᱟᱜᱼᱟ᱾ ᱵᱟᱲᱟᱭ ᱜᱤᱧ 100 ᱴᱟᱠᱟ ᱚᱠᱚᱭ ᱟᱛᱟᱝ ᱥᱟᱱᱟᱭᱮᱫᱮ ᱠᱟᱱ᱾ 10-20 ᱴᱟᱠᱟ ᱫᱚ ᱛᱷᱚᱲᱮᱢ ᱦᱟᱛᱟᱣᱟ, ᱰᱟᱭᱨᱮᱠᱴ 100 ᱴᱟᱠᱟ ᱱᱮ᱾ ᱱᱮ ᱫᱚᱦᱚ ᱠᱟᱜ ᱢᱮ ᱟᱢ ᱜᱮ᱾ ᱳ, ᱱᱩᱭ ᱜᱮ ᱦᱟᱸᱜ ᱠᱟᱪᱟ ᱫᱚᱭ ᱠᱷᱟᱨᱪᱟ ᱪᱟᱵᱟᱭᱟ ᱥᱟᱱᱟᱢ᱾ ᱵᱟᱲᱟᱭ ᱜᱤᱧ ᱚᱠᱚᱭ ᱦᱟᱸᱜ ᱠᱷᱟᱨᱪᱟ ᱚᱱᱟ ᱠᱟᱪᱟ ᱫᱚ᱾